ᱡᱚᱦᱟᱨ ᱜᱮ ᱜᱟᱛᱮ ᱠᱚ, ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱛᱤᱧ ᱥᱟᱹᱜᱩᱱ ᱫᱟᱨᱟᱢ ᱯᱮᱭᱟ᱾ ᱛᱮᱦᱮᱧ ᱫᱚ ᱠᱟᱹᱣᱨᱟᱹ ᱫᱟᱨᱮ ᱠᱷᱚᱱ ᱵᱚ ᱮᱦᱚᱵᱟ᱾ ᱱᱚᱜᱼᱚᱭ ᱱᱚᱣᱟ ᱫᱚ ᱠᱟᱹᱣᱨᱟᱹ ᱠᱟᱹᱢᱤ ᱫᱤᱥᱚᱢ ᱨᱮ ᱪᱟᱥ ᱦᱩᱭ ᱠᱟᱱᱟ, ᱵᱟᱨᱭᱟ ᱜᱟᱱ ᱦᱩᱭ ᱠᱟᱱᱟ᱾ ᱟᱨ ᱱᱚᱣᱟ ᱜᱮ ᱡᱚᱢᱮᱫᱼᱟ ᱞᱮ ᱫᱤᱱ ᱜᱮ᱾ ᱟᱨ ᱱᱚᱰᱮ ᱞᱮ ᱠᱟᱹᱢᱤ ᱠᱟᱱᱟ᱾ ᱱᱚᱣᱟ ᱵᱷᱤᱛᱤᱨ ᱨᱮ ᱯᱞᱟᱥᱴᱟᱨ ᱪᱟᱹᱞᱩ ᱟᱠᱟᱱᱟ, ᱫᱩᱭ ᱛᱟᱞᱟ ᱨᱮ, ᱦᱟᱸᱰᱮ ᱪᱮᱛᱟᱱ ᱨᱮ᱾ ᱟᱨ ᱱᱚᱜᱼᱚ ᱱᱚᱣᱟ ᱵᱤᱞᱰᱤᱝ ᱨᱮ ᱱᱟᱦᱟᱜ ᱞᱮ ᱠᱟᱹᱢᱤ ᱠᱟᱱᱟ᱾ ᱟᱨ ᱱᱚᱜᱼᱚ ᱱᱚᱰᱮ ᱫᱚ ᱦᱟᱹᱠᱩ ᱮᱱᱟᱝ ᱠᱚ ᱥᱟᱵ ᱟᱹᱜᱩ ᱞᱮᱫ ᱠᱚᱣᱟ, ᱥᱟᱨᱟᱭᱮᱫ ᱠᱚᱣᱟ ᱠᱚ᱾ ᱫᱮᱞᱟ ᱵᱚᱱ ᱧᱮᱞ ᱞᱮᱠᱚ ᱜᱮ, ᱦᱟᱹᱠᱩ ᱵᱚᱱ ᱧᱮᱞ ᱞᱮᱠᱚ ᱜᱮ᱾ ᱟᱨ ᱟᱹᱰᱤ ᱢᱟᱨᱟᱝ ᱢᱟᱨᱟᱝ ᱦᱟᱹᱠᱩ ᱠᱚ ᱥᱟᱵ ᱟᱹᱜᱩ ᱟᱠᱟᱫ ᱠᱚᱣᱟ᱾ ᱟᱨ ᱩᱱᱠᱩ ᱚᱸᱰᱮ ᱧᱮᱞ ᱠᱚᱯᱮ, ᱦᱟᱹᱠᱩ ᱠᱚ ᱥᱟᱯᱷᱟᱭᱮᱫ ᱠᱚᱣᱟ, ᱩᱱᱠᱩ ᱦᱟᱹᱠᱩ ᱠᱚ ᱥᱟᱯᱷᱟᱭᱮᱫ ᱠᱚᱣᱟ᱾ ᱟᱨ ᱱᱚᱛᱮ ᱨᱮ ᱢᱤᱫ ᱦᱚᱲᱮ ᱛᱩᱯᱩᱱ ᱠᱟᱱ ᱛᱟᱞᱮᱭᱟ, ᱧᱮᱞᱮᱯᱮ, ᱛᱩᱯᱩᱱ ᱠᱟᱱᱟᱭ᱾ ᱦᱮᱸ, ᱟᱨ ᱫᱮᱞᱟ, ᱟᱨ ᱢᱟᱲᱟᱝ ᱥᱮᱫ ᱟᱨᱦᱚᱸᱧ ᱫᱮᱠᱷᱟᱣ ᱟᱯᱮᱭᱟ᱾ ᱱᱚᱜᱼᱚ ᱱᱚᱣᱟ ᱠᱚᱨᱮ ᱪᱩᱞᱦᱟᱹ ᱠᱚ ᱧᱮᱞ ᱛᱟᱞᱮ ᱯᱮ, ᱪᱩᱞᱦᱟᱹ ᱠᱚ ᱢᱮᱱᱟᱜᱼᱟ᱾ ᱱᱚᱣᱟ ᱠᱚᱨᱮ ᱫᱟᱠᱟ ᱞᱮ ᱪᱚᱸᱫᱟᱭᱮᱫᱼᱟ᱾ ᱱᱚᱰᱮ ᱢᱤᱫᱴᱟᱝ ᱢᱮᱱᱟᱜᱼᱟ, ᱫᱟᱠᱟ ᱠᱚ ᱪᱚᱸᱫᱟᱭᱮᱫᱼᱟ᱾ ᱱᱚᱣᱟ ᱢᱤᱫᱴᱟᱝ ᱨᱩᱢ ᱠᱟᱱᱟ᱾ ᱱᱚᱰᱮ ᱫᱚ ᱯᱚᱴᱩ ᱢᱮᱱᱟᱭᱟ ᱥᱮ ᱵᱟᱹᱱᱩᱜ ᱮᱭᱟ, ᱦᱟᱯᱮ ᱵᱚᱱ ᱧᱮᱞ ᱞᱮᱜᱮ᱾ ᱩᱱᱤ ᱫᱚ ᱡᱟᱹᱯᱤᱫ ᱟᱠᱟᱫᱼᱟ᱾ ᱧᱮᱞ ᱫᱟᱲᱮᱭᱟᱭ ᱠᱷᱟᱱ ᱯᱮ, ᱧᱮᱞᱮᱭᱟ ᱯᱮ ᱱᱟᱦᱟᱜ᱾ ᱩᱱᱤ ᱡᱟᱹᱯᱤᱫ ᱟᱠᱟᱫᱼᱟᱭ ᱢᱤᱫ ᱦᱚᱲ᱾ ᱟᱹᱰᱤ ᱠᱟᱹᱢᱤ ᱠᱟᱱ ᱛᱟᱦᱮᱸᱫ ᱠᱚ ᱛᱮᱦᱮᱧ ᱥᱮ ᱫᱟᱜ ᱫᱟᱜ ᱛᱮᱜᱮ᱾ ᱟᱫᱚ ᱴᱷᱤᱠ ᱜᱮᱭᱟ, ᱫᱮᱞᱟ ᱟᱨᱦᱚᱸ ᱢᱟᱲᱟᱝ ᱥᱮᱱᱤᱧ ᱫᱮᱠᱷᱟᱣ ᱟᱯᱮᱭᱟ᱾ ᱚᱱᱟ ᱢᱤᱫᱴᱟᱝ ᱨᱩᱢ ᱛᱟᱦᱮᱸ ᱠᱟᱱᱟ, ᱱᱚᱰᱮ ᱫᱚᱠᱤᱱ ᱵᱚᱱᱫ ᱟᱠᱟᱫᱼᱟ, ᱦᱟᱱᱟ ᱫᱷᱟᱨᱮ ᱨᱮ ᱠᱤᱱ ᱡᱷᱤᱡ ᱟᱠᱟᱫᱼᱟ᱾ ᱫᱮᱞᱟ ᱵᱚᱱ ᱧᱮᱞ ᱞᱮᱠᱤᱱ ᱜᱮ᱾ ᱱᱩᱠᱤᱱ ᱛᱟᱨᱟ ᱱᱚᱰᱮ ᱠᱤᱱ ᱠᱟᱹᱢᱤ ᱠᱟᱱᱟ᱾ ᱦᱮᱸ, ᱱᱩᱭ ᱫᱚ ᱨᱚᱰᱚ ᱠᱟᱱ ᱛᱟᱞᱮᱭᱟ᱾ ᱩᱱᱤ ᱫᱚ ᱱᱟᱦᱟᱜ ᱯᱞᱟᱭᱵᱳᱨᱰ ᱮ ᱟᱹᱜᱩ ᱟᱠᱟᱫᱼᱟ, ᱚᱸᱰᱮ ᱜᱤᱛᱤᱡᱟᱜ ᱱᱟᱦᱟᱜ ᱵᱮᱱᱟᱣᱮᱫᱼᱟ ᱱᱟᱦᱟᱜ᱾ ᱟᱨ ᱱᱩᱭ ᱫᱚ ᱵᱟᱹᱦᱩ ᱛᱟᱭ ᱠᱟᱱᱟᱭ ᱱᱟᱦᱟᱜ᱾ ᱟᱨ ᱚᱱᱟ ᱫᱚ ᱜᱤᱫᱽᱨᱟᱹ ᱞᱟᱹᱜᱤᱫ ᱠᱤᱱ ᱵᱮᱱᱟᱣ ᱠᱟᱣᱫᱮᱭᱟ᱾ ᱟᱨ ᱨᱩᱢ ᱛᱟᱹᱠᱤᱱ, ᱦᱟᱯᱮ ᱟᱞᱚᱢ ᱫᱟᱞ ᱦᱟᱛᱟᱲᱟ, ᱟᱢ ᱢᱟ ᱟᱹᱰᱤᱢ ᱵᱟᱡᱟᱣᱤᱧ ᱞᱮᱠᱟᱢ ᱵᱚᱨᱚ ᱦᱚᱪᱚᱧ ᱠᱟᱱᱟ᱾ ᱚᱱᱛᱮ ᱨᱮ ᱨᱩᱢ ᱱᱟᱦᱟᱜ ᱱᱚᱜᱼᱚ ᱱᱚᱣᱟ ᱢᱮᱱᱟᱜᱼᱟ᱾ ᱟᱨ ᱱᱚᱜᱼᱚ ᱱᱚᱣᱟ ᱦᱟᱸᱜ ᱚᱱᱟ ᱪᱮᱛᱟᱱ ᱨᱮᱠᱚ ᱟᱴᱮᱫᱟ ᱱᱟᱦᱟᱜ᱾ ᱟᱨ ᱨᱩᱢ ᱯᱮ ᱧᱮᱞ ᱫᱟᱲᱮᱭᱟᱜ ᱠᱟᱱᱟ ᱦᱟᱱᱮ ᱵᱷᱤᱛᱤᱨ ᱨᱮ, ᱵᱟᱯᱮ ᱧᱟᱢᱮᱫᱼᱟ ᱥᱮ? ᱦᱟᱯᱮ ᱴᱟᱹᱴᱤ ᱠᱚᱧ ᱡᱷᱤᱡ ᱞᱮᱜᱮ᱾ ᱦᱟᱱᱮ ᱟᱹᱰᱤ ᱪᱮᱫ ᱦᱚᱸ ᱵᱟᱹᱱᱩᱜᱼᱟ, ᱴᱟᱠᱟ ᱜᱮ ᱢᱮᱱᱟᱜᱼᱟ ᱱᱟᱦᱟᱜ, ᱟᱨ ᱪᱮᱫ ᱦᱚᱸ ᱵᱟᱹᱪᱩᱜᱼᱟ᱾ ᱠᱟᱹᱢᱤ ᱫᱤᱥᱚᱢ ᱨᱮ ᱟᱨ ᱪᱮᱫ ᱮᱢ ᱧᱟᱢᱟ? ᱢᱟ ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱵᱟᱝ ᱵᱟᱝ, ᱠᱟᱹᱢᱤ ᱦᱚᱲ ᱠᱚᱧ ᱫᱮᱠᱷᱟᱣ ᱧᱚᱜ ᱟᱯᱮᱭᱟ᱾ ᱵᱟᱹᱧ ᱢᱩᱪᱟᱹᱫᱟ ᱱᱤᱛᱚᱜ᱾ ᱟᱨ ᱱᱩᱭ ᱫᱚ ᱴᱷᱟᱹᱲᱩ ᱠᱟᱱᱟᱭ, ᱱᱩᱭ ᱴᱷᱟᱹᱲᱩ᱾ ᱮᱭ ᱴᱷᱟᱹᱲᱩ, ᱦᱟ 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 ᱦᱟᱞᱚ ᱢᱮᱥᱮ, ᱱᱚᱝᱠᱟ ᱢᱮ᱾ ᱵᱟᱭ ᱢᱮ ᱱᱚᱝᱠᱟ, ᱵᱟᱭ᱾ ᱟᱨ ᱱᱚᱜᱼᱚ ᱱᱚᱰᱮ ᱫᱚ ᱨᱚᱧᱡᱚᱱ ᱱᱟᱦᱟᱜ ᱵᱟᱹᱞᱤ ᱫᱤᱯᱤᱞ ᱟᱠᱟᱫ, ᱩᱱᱤ ᱧᱮᱞᱮ ᱯᱮ ᱜᱤᱰᱤ ᱠᱮᱜᱼᱟ, ᱦᱟᱱᱮ ᱛᱟᱨᱟ ᱜᱤᱰᱤ ᱜᱚᱫ ᱠᱟᱫᱟ᱾ ᱢᱤᱥᱛᱨᱤ ᱫᱚ ᱵᱟᱝ ᱠᱟᱱᱟ, ᱵᱟᱹᱞᱤ ᱜᱚᱜᱮᱜᱼᱟᱭ᱾ ᱟᱨ ᱚᱱᱟ ᱫᱚ ᱞᱤᱯᱷᱴ ᱢᱮᱥᱤᱱ ᱠᱟᱱᱟ᱾ କେହି ନାହିଁ, ବ୍ଲଗ୍ ଭିଡ଼ିଓ ଚାଲିଛି। ହଁ, ରାଜନାଥ ନା ଭିଡ଼ିଓ। ᱦᱮᱸ, ᱱᱚᱰᱮ ᱵᱟᱹᱞᱤ ᱜᱟᱫᱟ ᱡᱟᱣᱨᱟ ᱟᱠᱟᱱᱟ ᱱᱚᱜᱼᱚ ᱱᱚᱝᱠᱟ᱾ ᱱᱚᱣᱟ ᱫᱚ ᱵᱟᱹᱞᱤ ᱱᱚᱰᱮ ᱥᱟᱢᱵᱟᱣ ᱠᱟᱱᱟ, ᱟᱨ ᱱᱚᱣᱟ ᱫᱚ ᱞᱤᱯᱷᱴ ᱢᱮᱥᱤᱱ ᱠᱟᱱᱟ᱾ ᱱᱚᱰᱮ ᱥᱟᱢᱵᱟᱣᱮᱫᱼᱟ ᱠᱤᱱ, ᱟᱨ ᱦᱟᱱᱮ ᱦᱟᱸᱰᱮ ᱛᱟᱭ ᱢᱮᱥᱤᱱ ᱢᱮᱱᱟᱜᱼᱟ, ᱚᱱᱟᱛᱮ ᱪᱟᱹᱞᱩ ᱞᱮᱱᱠᱷᱟᱱ ᱨᱟᱠᱟᱵᱼᱟ᱾ ᱴᱷᱤᱠ ᱜᱮᱭᱟ, ᱛᱚᱵᱮ ᱛᱮᱦᱮᱧᱟᱜ ᱠᱟᱹᱢᱤ ᱢᱟ ᱱᱚᱜᱼᱚ ᱱᱚᱝᱠᱟ ᱵᱚᱱ ᱧᱮᱞ ᱵᱟᱲᱟ ᱜᱚᱫ ᱠᱮᱜᱼᱟ᱾ ᱟᱫᱚ ᱛᱮᱦᱮᱧ ᱫᱚ ᱱᱚᱣᱟ ᱠᱟᱹᱢᱤ ᱥᱟᱞᱟᱜ ᱜᱤᱧ ᱵᱚᱱᱫ ᱠᱮᱜᱼᱟ᱾ ᱵᱟᱭ ᱵᱟᱭ᱾